ᱛᱚᱵᱮ ᱪᱤᱠᱟᱹᱛᱮ ᱟᱢ ᱴᱷᱮᱱ ᱦᱮᱡ ᱮᱱᱟ? ᱨᱚᱝ ᱱᱚᱢᱵᱚᱨ ᱦᱩᱭ ᱮᱱᱟ᱾ ᱛᱚᱵᱮ ᱱᱤᱛᱚᱜ ᱪᱮᱫ ᱞᱟᱹᱭ ᱦᱩᱭᱩᱜ ᱠᱟᱱᱟ ᱟᱢ ᱴᱷᱮᱱ ᱫᱚ? ᱨᱚᱝ ᱱᱚᱢᱵᱚᱨ ᱫᱚ ᱵᱟᱢ ᱯᱷᱳᱱ ᱫᱟᱲᱮ ᱠᱮᱭᱟ ᱟᱢ ᱫᱚ? ᱪᱮᱫ ᱫᱚᱨᱠᱟᱨ ᱯᱷᱳᱱ? ᱯᱷᱳᱱ ᱨᱮᱭᱟᱜ ᱪᱮᱫ ᱫᱚᱨᱠᱟᱨ? কে আগে ফোন করেছিল? ᱚᱠᱚᱭᱴᱟ ᱞᱟᱦᱟᱨᱮ ᱯᱷᱳᱱ ᱞᱮᱫᱟ? ᱚᱲᱟᱜ ᱨᱮ ᱡᱟᱶᱟᱭ ᱢᱮᱱᱟᱜ ᱛᱟᱢ, ᱚᱲᱟᱜ ᱢᱮᱱᱟᱜ ᱛᱟᱢᱟ, ᱟᱢ ᱨᱮᱱ? ᱦᱟᱣ᱾ ᱞᱮᱠᱤᱱ ᱴᱷᱤᱠ᱾ ᱜᱤᱰᱤ ᱠᱟᱭ ᱠᱟᱱᱟ᱾ ᱞᱮᱠᱤᱱ ᱴᱷᱤᱠ᱾ ᱱᱤᱡᱮ ᱚᱲᱟᱜ ᱦᱚᱲ ᱫᱚᱢ ᱜᱤᱰᱤ ᱠᱟᱭ ᱠᱟᱱᱟ᱾ ᱪᱤᱞᱤ ᱠᱟᱱᱟᱢ ᱟᱢ? ᱦᱮᱸ᱾ ᱪᱤᱞᱤ ᱠᱟᱱᱟᱢ ᱟᱢ? ᱦᱚᱲ ᱫᱚᱢ ᱫᱩᱞᱟᱹᱲ ᱜᱮᱭᱟ᱾ ᱟᱢ ᱪᱤᱞᱤ ᱠᱟᱱᱟᱢ? ᱞᱮᱠᱤᱱ ᱫᱮᱠᱷ ᱞᱳ᱾ ᱟᱹᱰᱤ ᱢᱚᱡᱽ ᱵᱩᱡᱽ ᱢᱮ᱾ ᱱᱤᱡᱮ ᱚᱲᱟᱜ ᱨᱮᱱ ᱦᱚᱲ ᱪᱮᱫ ᱞᱮᱠᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮ ᱞᱟᱹᱭ ᱟᱵᱚᱱᱟᱹᱧ ᱥᱮᱧ ᱩᱫᱩᱜ ᱟᱵᱚᱱᱟ ᱡᱮ ᱵᱚᱞᱮ ᱟᱵᱚ ᱠᱚᱲᱟ ᱜᱤᱫᱽᱨᱟᱹ ᱡᱮ ᱵᱚᱞᱮ ᱛᱮᱦᱮᱧ ᱚᱲᱟᱜ ᱨᱮ ᱵᱟᱹᱦᱩ ᱠᱩᱲᱤ ᱞᱟᱹᱴᱩ ᱢᱳᱵᱟᱭᱤᱞ ᱠᱤᱨᱤᱧ ᱠᱟᱛᱮ ᱱᱟᱦᱟᱜ ᱵᱚᱱ ᱵᱟᱹᱜᱤᱭᱟᱠᱚ ᱠᱟᱱᱟ, ᱦᱮᱸ ᱥᱮ ᱵᱟᱝ? ᱞᱟᱹᱴᱩ ᱢᱳᱵᱟᱭᱤᱞ ᱠᱤᱨᱤᱧ ᱠᱟᱛᱮ ᱚᱲᱟᱜ ᱨᱮᱵᱚᱱ ᱵᱟᱹᱜᱤᱭᱟᱠᱚ ᱠᱟᱱᱟ᱾ ᱟᱨ ᱩᱱᱠᱩ ᱵᱟᱹᱦᱩ ᱠᱩᱲᱤ ᱡᱮ ᱵᱚᱞᱮ ᱪᱮᱫ ᱠᱚ ᱪᱮᱠᱟᱭᱮᱫᱟ ᱟᱵᱚ ᱪᱟᱞᱟᱣ ᱛᱟᱭᱚᱢ ᱯᱚᱨ, ᱴᱷᱤᱠ ᱜᱮᱭᱟ? ᱟᱵᱚ ᱡᱚᱠᱷᱚᱱ ᱵᱤᱫᱮᱥ ᱵᱚᱱ ᱪᱟᱞᱟᱜ ᱠᱟᱱᱟ, ᱪᱟᱞᱟᱣ ᱛᱟᱭᱚᱢ ᱯᱚᱨ ᱡᱮ ᱵᱟᱹᱦᱩ ᱠᱩᱲᱤ ᱪᱮᱫ ᱠᱚ ᱪᱮᱠᱟᱭᱮᱫᱟ ᱟᱵᱚ ᱫᱚ ᱪᱮᱫ ᱦᱚᱸ ᱵᱟᱝᱵᱚᱱ ᱵᱟᱲᱟᱭᱟ᱾ ᱛᱚ ᱱᱚᱣᱟ ᱵᱷᱤᱰᱤᱭᱳ ᱨᱮ ᱛᱮᱦᱮᱧ ᱵᱚᱱ ᱧᱮᱞ ᱧᱟᱢᱟ ᱟᱨ ᱵᱚᱱ ᱵᱟᱲᱟᱭᱟ ᱡᱮ ᱵᱚᱞᱮ ᱵᱟᱹᱦᱩ ᱠᱩᱲᱤ ᱦᱚᱲ ᱦᱩᱭ ᱠᱟᱛᱮ ᱥᱠᱨᱤᱱ ᱴᱟᱪ ᱢᱳᱵᱟᱭᱤᱞ, ᱡᱟᱦᱟᱸ ᱫᱚ ᱞᱟᱹᱴᱩ ᱢᱳᱵᱟᱭᱤᱞ, ᱛᱤᱱᱟᱹᱜ ᱯᱷᱟᱭᱫᱟᱭ ᱮᱢᱚᱜᱚᱜ ᱠᱟᱱᱟ, ᱡᱮ ᱵᱟᱹᱦᱩ ᱠᱩᱲᱤ ᱞᱟᱹᱜᱤᱫ ᱛᱮ ᱛᱤᱱᱟᱹᱜ ᱯᱷᱟᱭᱫᱟ ᱦᱩᱭᱩᱜᱚᱜ ᱠᱟᱱᱟ, ᱛᱮᱦᱮᱧ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢᱟ ᱡᱮ ᱚᱠᱟ ᱞᱮᱠᱟ ᱨᱚᱝ ᱱᱟᱢᱵᱟᱨ ᱫᱩᱞᱟᱹᱲ ᱦᱩᱭᱩᱜᱚᱜ ᱠᱟᱱᱟ ᱫᱤᱠᱩ ᱠᱚᱲᱟ ᱥᱟᱶᱛᱮ᱾ ᱱᱚᱣᱟ ᱵᱷᱤᱰᱤᱭᱳ ᱨᱮᱵᱚᱱ ᱧᱮᱞ ᱧᱟᱢᱟ ᱟᱨ ᱵᱟᱲᱟᱭᱟᱵᱚᱱ, ᱵᱩᱡᱷᱟᱹᱣᱟᱵᱚᱱ᱾ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮᱧ ᱞᱟᱹᱭᱟᱫ ᱯᱮᱭᱟ, ᱥᱮ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ, ᱦᱩᱰᱤᱧ ᱢᱟᱪᱷᱟ ᱤᱱᱴᱨᱳ ᱠᱞᱤᱯ ᱦᱚᱸᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ᱾ ᱡᱟᱦᱟᱸ ᱞᱮᱠᱟᱧ ᱞᱟᱹᱭᱟᱫ ᱯᱮᱭᱟ ᱡᱮ ᱵᱚᱞᱮ ᱵᱟᱹᱦᱩ ᱠᱩᱲᱤ ᱦᱚᱲ ᱥᱠᱨᱤᱱ ᱴᱟᱪ ᱢᱳᱵᱟᱭᱤᱞ ᱠᱤᱨᱤᱧ ᱠᱟᱛᱮ ᱱᱟᱦᱟᱜ, ᱠᱤᱨᱤᱧ ᱟᱠᱚ ᱠᱟᱱᱟ ᱵᱚᱱ, ᱠᱤᱨᱤᱧ ᱛᱟᱭᱚᱢ ᱱᱟᱦᱟᱜ ᱪᱮᱫ ᱠᱚ ᱪᱮᱠᱟᱭᱮᱫᱟ ᱚᱱᱟ ᱫᱚ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ, ᱦᱮᱸ ᱥᱮ ᱵᱟᱝ? ᱛᱚ ᱴᱷᱤᱠ ᱱᱚᱝᱠᱟ ᱜᱮ ᱱᱩᱭ ᱵᱟᱹᱦᱩ ᱠᱩᱲᱤ ᱥᱟᱶᱛᱮ ᱜᱷᱚᱴᱟᱣ ᱠᱟᱱᱟ ᱡᱮ ᱟᱡ ᱨᱮᱱ ᱡᱟᱶᱟᱭ ᱠᱚᱲᱟ ᱱᱟᱦᱟᱜ ᱞᱟᱹᱴᱩ ᱥᱠᱨᱤᱱ ᱴᱟᱪ ᱢᱳᱵᱟᱭᱤᱞ ᱮ ᱠᱤᱨᱤᱧ ᱠᱟᱣᱫᱮᱭᱟ, ᱟᱨ ᱠᱤᱨᱤᱧ ᱛᱟᱭᱚᱢ ᱱᱟᱦᱟᱜ ᱨᱚᱝ ᱱᱟᱢᱵᱟᱨ, ᱵᱟᱝᱢᱟ ᱩᱱᱤ ᱵᱟᱹᱦᱩ ᱠᱩᱲᱤᱭᱟᱜ ᱞᱟᱹᱭ ᱜᱮ ᱟᱨ ᱠᱟᱛᱷᱟ ᱜᱮ ᱡᱮ ᱵᱚᱞᱮ ᱨᱚᱝ ᱱᱟᱢᱵᱟᱨ ᱛᱮ ᱩᱱᱤ ᱫᱤᱠᱩ ᱠᱚᱲᱟ ᱫᱚᱭ ᱧᱟᱢᱮ ᱠᱟᱱᱟ᱾ ᱟᱨ ᱫᱤᱠᱩ ᱠᱚᱲᱟ ᱦᱚᱸ ᱵᱟᱲᱟᱭ ᱜᱮᱭᱟ ᱯᱮ, ᱩᱱᱠᱩ ᱢᱟᱠᱚ ᱞᱩᱵᱷᱤ ᱧᱚᱜ ᱜᱮᱭᱟ, ᱡᱟᱦᱟᱸ ᱢᱤᱫ ᱫᱚᱢ ᱨᱚᱝ ᱱᱟᱢᱵᱟᱨ ᱮ ᱧᱟᱢ ᱠᱮᱫ ᱛᱟᱢ, ᱨᱚᱝ ᱱᱟᱢᱵᱟᱨ, ᱛᱟᱦᱚᱞᱮ ᱩᱱᱤ ᱫᱚ ᱵᱟᱭ ᱟᱲᱟᱜ ᱢᱮᱭᱟ, ᱩᱱᱤ ᱫᱚ ᱞᱟᱜᱟᱣ ᱨᱮᱜᱮ ᱛᱟᱦᱮᱱᱟ ᱡᱚᱛᱚᱠᱷᱚᱱ ᱟᱢ ᱵᱟᱢ ᱮᱢᱟᱭ ᱫᱷᱟᱹᱨᱤᱡ, ᱦᱮᱸ ᱥᱮ ᱵᱟᱝ? ᱛᱚ ᱴᱷᱤᱠ ᱱᱚᱝᱠᱟ ᱜᱮ ᱱᱩᱭ ᱵᱟᱹᱦᱩ ᱠᱩᱲᱤ ᱥᱟᱶᱛᱮ ᱦᱩᱭ ᱠᱟᱱᱟ᱾ ᱩᱱᱤ ᱫᱤᱠᱩ ᱠᱚᱲᱟ ᱞᱟᱜᱟᱣ ᱨᱮᱜᱮ ᱛᱟᱦᱮᱸ ᱠᱟᱱᱟ, ᱛᱮ ᱞᱮᱠᱟᱛᱮ ᱩᱱᱤ ᱱᱟᱦᱟᱜ ᱟᱭᱟᱜ ᱯᱷᱚᱥᱚᱞᱮ ᱡᱚᱢ ᱦᱚᱪᱚ ᱠᱮᱫᱮᱭᱟ᱾ ᱟᱵᱟᱨ ᱯᱷᱚᱥᱚᱞ ᱡᱚᱢ ᱚᱠᱛᱚ ᱨᱮᱜᱮ ᱱᱟᱦᱟᱜ ᱱᱩᱠᱤᱱ ᱫᱚᱠᱚ ᱥᱟᱵ ᱟᱠᱟᱫ ᱠᱤᱱᱟ, ᱡᱟᱦᱟᱸ ᱫᱚ ᱯᱟᱹᱦᱤᱞ ᱨᱮᱯᱮ ᱧᱮᱞ ᱠᱮᱫ ᱠᱤᱱᱟ᱾ ᱛᱚ ᱵᱟᱱᱟ ᱦᱚᱲ ᱛᱟᱦᱮᱱ ᱛᱟᱵᱚᱱ ᱯᱮ ᱵᱩᱡᱷᱟᱹᱣ ᱞᱟᱹᱜᱤᱫ ᱛᱮ, ᱚᱱᱟᱛᱤᱧ ᱢᱮᱱᱟ ᱢᱩᱪᱟᱹᱫ ᱫᱷᱟᱹᱵᱤᱡ ᱯᱮ ᱧᱮᱞᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱠᱟᱱᱟ, ᱡᱚᱠᱷᱚᱱ ᱪᱟᱥᱚᱜ ᱠᱟᱱ ᱛᱟᱦᱮᱱᱟ ᱠᱤᱱ, ᱪᱟᱥ ᱠᱤᱱ ᱡᱚᱢᱮᱫ ᱠᱟᱱ ᱛᱟᱦᱮᱱᱟ, ᱪᱟᱥᱮ ᱡᱚᱢ ᱦᱚᱪᱚᱭᱮᱫ ᱠᱟᱱ ᱛᱟᱦᱮᱱᱟ ᱩᱱᱤ ᱪᱷᱟᱹᱛᱤᱠ ᱡᱟᱹᱛ ᱠᱚᱲᱟ, ᱱᱟᱦᱟᱜ ᱩᱱ ᱚᱠᱛᱚ ᱨᱮ ᱥᱟᱵ ᱧᱟᱢ ᱠᱟᱛᱮ ᱱᱩᱠᱤᱱᱟᱜ ᱪᱮᱫ ᱯᱚᱨᱤᱥᱛᱷᱤᱛᱤ ᱦᱩᱭᱩᱜ ᱠᱟᱱᱟ, ᱪᱮᱫ ᱦᱟᱞᱟᱛ ᱦᱩᱭᱩᱜ ᱠᱟᱱᱟ, ᱪᱮᱫ ᱠᱚ ᱠᱩᱞᱤᱭᱮᱫ ᱠᱤᱱᱟ, ᱥᱟᱱᱟᱢ ᱠᱤᱪᱷᱩ ᱚᱱᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱯᱟᱹᱦᱤᱞ ᱠᱟᱜ ᱜᱮᱭᱟ, ᱵᱟᱝᱠᱷᱟᱱ ᱪᱮᱫ ᱦᱚᱸ ᱵᱟᱵᱚᱱ ᱵᱩᱡᱷᱟᱹᱣᱟ᱾ ᱪᱚᱞᱚ ᱛᱟᱦᱚᱞᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱟᱭᱟᱜ ᱠᱟᱛᱷᱟ ᱫᱚ ᱟᱸᱡᱚᱢ ᱞᱮᱜᱮ ᱮᱱᱛᱮ᱾ ᱟᱫᱚ ᱚᱱᱮ ᱡᱟᱦᱟᱸᱢ ᱢᱮᱱᱟ ᱠᱟᱹᱴᱤᱡ ᱡᱳᱨ ᱧᱚᱜ ᱨᱚᱲᱟ, ᱡᱳᱨ ᱧᱚᱜ᱾ ᱡᱳᱨ ᱧᱚᱜ ᱨᱚᱲ ᱢᱮ᱾ ᱟᱫᱚ ᱱᱚᱢᱵᱚᱨ ᱠᱚᱫᱚ ᱚᱠᱟ ᱠᱚᱨᱮ ᱵᱮᱱ ᱦᱟᱹᱴᱤᱧ ᱡᱚᱝ ᱠᱟᱱᱟ? ᱟᱫᱚ ᱱᱚᱣᱟ ᱛᱷᱚᱲᱟ ᱵᱮᱱ ᱞᱟᱹᱭ ᱞᱮᱠᱷᱟᱱ ᱢᱚᱡᱽ ᱦᱩᱭ ᱠᱚᱜᱼᱟ᱾ ᱢᱟᱭᱟ ᱦᱟᱹᱨᱩᱵ ᱜᱮ ᱢᱤᱱᱟᱹᱧᱟ᱾ ᱠᱟᱨᱮᱱᱴ ᱦᱚᱸ ᱟᱢ ᱦᱚᱸ᱾ ᱟᱢ ᱦᱚᱸᱞᱮ ᱚᱱᱠᱟ ᱢᱮᱭᱟ ᱦᱟᱸᱜ᱾ ᱦᱮᱸ, ᱚᱠᱟᱴᱟᱜ ᱵᱮᱱ ᱨᱤᱯᱤᱴ ᱡᱚᱝ ᱞᱮᱱᱟ? ᱛᱤᱥ ᱵᱮᱱ ᱦᱟᱹᱴᱤᱧ ᱡᱚᱝᱟ? ᱚᱱᱟ ᱫᱚ ᱞᱟᱹᱭ ᱯᱟᱹᱦᱤᱞ ᱧᱮᱯᱮᱞ ᱫᱚ ᱚᱠᱟᱨᱮ ᱦᱩᱭ ᱞᱮᱱ ᱛᱟᱵᱮᱱᱟ? ᱦᱟᱛ ᱫᱮ᱾ ᱯᱟᱹᱦᱤᱞ ᱧᱮᱯᱮᱞ ᱚᱠᱟᱨᱮ ᱦᱩᱭ ᱞᱮᱱ ᱛᱟᱵᱮᱱᱟ? ᱯᱷᱳᱱ ᱛᱮ ᱥᱮ? ᱯᱷᱳᱱ ᱛᱮ ᱥᱮ ᱦᱟᱴ ᱨᱮ ᱥᱮ ᱱᱚᱰᱮ? ᱧᱮᱧᱮᱞ ᱨᱮ᱾ ᱢᱮᱞᱟ ᱨᱮ᱾ ᱦᱮᱸ? ᱚ, ᱨᱚᱝ ᱱᱚᱢᱵᱚᱨ ᱛᱮ᱾ ᱚ᱾ ᱨᱚᱝ ᱱᱚᱢᱵᱚᱨ ᱛᱮ᱾ ᱨᱚᱝ ᱱᱚᱢᱵᱚᱨ ᱫᱩᱞᱟᱹᱲ ᱵᱮᱴᱟ ᱧᱮᱞ ᱛᱟᱵᱚᱱ ᱯᱮ᱾ ᱥᱟᱹᱨᱤ ᱫᱩᱞᱟᱹᱲ ᱠᱟᱱᱟ ᱱᱚᱣᱟ ᱫᱚ᱾ ᱵᱟᱝ ᱴᱷᱤᱠ ᱜᱮᱭᱟ᱾ ᱟᱵᱮᱱ ᱵᱮᱱ ᱫᱩᱞᱟᱹᱲ ᱠᱟᱫᱟ, ᱵᱟᱹᱲᱤᱡ ᱫᱚ ᱵᱟᱵᱮᱱ ᱠᱟᱹᱢᱤ ᱠᱟᱫᱟ᱾ ᱫᱩᱞᱟᱹᱲ ᱫᱚ ᱡᱚᱛᱚ ᱦᱚᱲ ᱠᱚ ᱫᱩᱞᱟᱹᱲᱮᱫ ᱠᱟᱱᱟ᱾ ᱦᱮᱸ, ᱢᱮᱱᱠᱷᱟᱱ ᱛᱷᱚᱲᱟ ᱟᱵᱮᱱ ᱥᱮᱯᱴᱤ ᱠᱟᱛᱮ ᱵᱮᱱ ᱫᱩᱞᱟᱹᱲ ᱞᱮᱠᱷᱟᱱ ᱱᱚᱣᱟ ᱡᱤᱱᱤᱥ ᱵᱟᱝ ᱦᱩᱭ ᱠᱚᱜ ᱛᱟᱵᱮᱱᱟ᱾ ᱟᱵᱮᱱ ᱚᱥᱮᱯᱴᱤ ᱛᱮᱵᱮᱱ ᱫᱩᱞᱟᱹᱲ ᱞᱮᱫᱟ, ᱱᱤᱛᱚᱜ ᱱᱚᱣᱟ ᱠᱟᱨᱚᱱ ᱦᱩᱭᱮᱱ ᱛᱟᱵᱮᱱᱟ᱾ ᱴᱷᱤᱠ ᱜᱮᱭᱟ᱾ ᱟᱫᱚ ᱩᱱᱟᱹᱜ ᱫᱚ ᱟᱞᱚ ᱯᱮ ᱤᱭᱟᱹᱭᱟ, ᱟᱨ ᱦᱮᱸ? ᱢᱳᱵᱟᱭᱤᱞ ᱨᱮ ᱠᱚᱞ ᱵᱚᱞᱚ ᱠᱟᱱ ᱛᱟᱦᱮᱱᱟ ᱥᱮ, ᱟᱫᱚᱧ ᱧᱮᱞ ᱠᱮᱫᱟ ᱱᱟᱣᱟ ᱱᱚᱢᱵᱚᱨ, ᱟᱫᱚ ᱤᱧᱤᱧ ᱠᱚᱞ ᱨᱩᱣᱟᱹᱲ ᱠᱮᱫᱟ᱾ ᱟᱪᱪᱷᱟ᱾ ᱟᱫᱚᱧ ᱠᱩᱞᱤ ᱠᱮᱫᱮ ᱡᱮ ᱚᱠᱟ ᱨᱮ ᱞᱟᱜᱟᱣ ᱠᱟᱱᱟ᱾ ᱪᱮᱫ ᱞᱟᱹᱭ ᱠᱮᱫᱟ? ᱟᱫᱚ ᱛᱚᱠᱷᱚᱱ ᱫᱚᱭ ᱞᱟᱹᱭ ᱠᱮᱫᱟ ᱡᱮ ᱫᱷᱟᱱᱵᱟᱫᱽ᱾ ᱟᱪᱪᱷᱟ, ᱫᱷᱟᱱᱵᱟᱫᱽ᱾ ᱴᱷᱤᱠ ᱜᱮᱭᱟ, ᱴᱷᱤᱠ ᱜᱮᱭᱟ᱾ ᱟᱯᱮ ᱯᱮ ᱛᱷᱤᱨᱚᱜ ᱛᱚᱵᱮ ᱱᱟ ᱢᱚᱡᱽ ᱧᱚᱜ ᱨᱚᱯᱚᱲ᱾ ᱛᱟᱦᱞᱮ ᱱᱩᱭ ᱡᱟᱦᱟᱸᱭ ᱢᱮᱱ ᱠᱮᱫᱟ, ᱱᱚᱣᱟ ᱫᱚ ᱥᱟᱹᱨᱤ ᱜᱮᱭᱟ? ᱵᱟᱝᱞᱟ ᱫᱚ ᱵᱟᱝ᱾ জোরে রড়। ই যেটা বললো সত্যি? হ্যাঁ, বাতা দো। আমি মেসেজের নম্বর পেয়ে পরে তারপর ফোন লাগাইছি। ও, মেসেজের নম্বর পেলে তুমি ᱛᱚᱵᱮ ᱞᱟᱜᱟᱧ ᱥᱮ, ᱦᱮᱸ? ᱦᱮᱸ, ᱦᱮᱸ᱾ ᱢᱟᱱᱮ ᱨᱚᱝ ᱱᱚᱢᱵᱚᱨ ᱨᱮᱱᱟᱜ ᱫᱩᱞᱟᱹᱲ᱾ ᱦᱮᱸ, ᱴᱷᱤᱠ᱾ ᱨᱚᱝ ᱱᱚᱢᱵᱚᱨ ᱨᱮᱱᱟᱜ ᱫᱩᱞᱟᱹᱲ᱾ ᱥᱮ? ᱦᱮᱸ, ᱢᱟᱱᱮ ᱜᱟᱹᱞᱛᱤ ᱛᱮ ᱦᱩᱭ ᱠᱟᱱᱟ, ᱦᱮᱸ᱾ ᱦᱮᱸ, ᱦᱮᱸ᱾ ᱢᱟᱱᱮ ᱨᱚᱝ ᱱᱚᱢᱵᱚᱨ ᱠᱟᱱ ᱜᱮᱭᱟ᱾ ᱢᱟᱱᱮ ᱚᱸᱰᱮᱱᱤᱡ ᱠᱩᱲᱤ ᱜᱮᱭᱟ ᱥᱮ? ᱦᱮᱸ᱾ ᱟᱫᱚ ᱩᱱᱤ ᱟᱡ ᱦᱤᱞᱤ ᱯᱷᱳᱱ ᱞᱮᱫᱟᱭ᱾ ᱦᱮᱸ᱾ ᱟᱫᱚ ᱠᱤᱱᱛᱩ ᱟᱭᱢᱟ ᱫᱤᱱ ᱞᱟᱦᱟ ᱨᱮ ᱯᱷᱳᱱ ᱞᱮᱫᱟᱭ, ᱛᱚᱠᱷᱚᱱ ᱫᱚ ᱯᱷᱳᱱᱮ ᱞᱟᱜᱟᱣ ᱠᱮᱫᱟ, ᱛᱚ ᱟᱫᱚ ᱤᱧ ᱨᱟᱠᱟᱵ ᱠᱮᱫᱟ ᱟᱨ ᱜᱤᱫᱽᱨᱟᱹᱧ ᱠᱩᱞ ᱟᱫ ᱠᱤᱱᱟ᱾ ᱟᱫᱚ ᱩᱱᱠᱩ ᱠᱚ ᱵᱟᱫ ᱠᱮᱫᱟ, ᱟᱫᱚ ᱛᱟᱭᱚᱢ ᱛᱮᱫᱚ ᱟᱫᱚ ᱚᱱᱟ ᱱᱚᱢᱵᱚᱨ ᱤᱧ ᱫᱚ ᱵᱟᱹᱧ ᱧᱮᱞ ᱞᱮᱫᱟ, ᱨᱤᱥᱤᱵᱷ ᱠᱟᱛᱮ ᱩᱱᱟᱹᱜ ᱵᱟᱹᱧ ᱫᱷᱮᱭᱟᱱ ᱟᱫᱟ, ᱟᱨ ᱛᱟᱭᱚᱢ ᱛᱮ ᱵᱟᱞᱮ ᱰᱤᱞᱤᱴ ᱫᱚ ᱵᱟᱹᱧ ᱧᱮᱞ ᱞᱮᱫᱟ᱾ ᱟᱫᱚ ᱚᱱᱟ ᱱᱚᱢᱵᱚᱨ ᱜᱮ ᱛᱟᱦᱮᱸ ᱠᱟᱱᱟ᱾ ᱵᱟᱹᱧ ᱧᱮᱞ ᱠᱟᱫ ᱛᱟᱦᱮᱱᱟ ᱡᱮ ᱚᱱᱟ ᱱᱚᱢᱵᱚᱨ ᱚᱠᱚᱭᱟᱜ ᱠᱟᱱᱟ, ᱟᱨ ᱚᱠᱟᱴᱟᱜ ᱱᱚᱢᱵᱚᱨ ᱛᱮᱠᱚ ᱜᱟᱞᱢᱟᱨᱟᱣ ᱠᱮᱫᱟ, ᱟᱫᱚ ᱤᱧ ᱫᱚ ᱰᱤᱞᱤᱴ ᱦᱚᱸ ᱵᱟᱹᱧ ᱵᱟᱲᱟᱭᱟ ᱟᱨ ᱵᱟᱹᱧ ᱧᱮᱞ ᱞᱮᱫᱟ᱾ ᱟᱫᱚ ᱟᱭᱢᱟ ᱫᱤᱱ ᱵᱟᱫ ᱛᱮ ᱟᱫᱚ ᱚᱱᱟ ᱤᱪᱪᱷᱟ ᱠᱟᱛᱮ ᱱᱚᱢᱵᱚᱨ ᱫᱚ ᱤᱧ ᱫᱚ ᱵᱟᱹᱧ ᱦᱟᱛᱟᱣ ᱠᱟᱫᱟ ᱟᱨ ᱟᱡ ᱦᱚᱸ ᱵᱟᱭ ᱮᱢ ᱠᱟᱫᱟ᱾ ᱚᱱᱟ ᱜᱮ ᱦᱩᱭᱱᱟ ᱨᱚᱝ ᱱᱚᱢᱵᱚᱨ᱾ ᱟᱪᱪᱷᱟ, ᱦᱚᱞᱟ ᱛᱚᱵᱮ ᱪᱤᱠᱟᱛᱮ ᱟᱯᱮ ᱦᱮᱡ ᱮᱱᱟ? ᱨᱚᱝ ᱱᱚᱢᱵᱚᱨ ᱦᱩᱭᱱᱟ᱾ ᱛᱚᱵᱮ ᱱᱤᱛᱚᱜ ᱪᱮᱫ ᱞᱟᱹᱭ ᱛᱟᱞᱟᱝ ᱯᱮ? ᱨᱚᱝ ᱱᱚᱢᱵᱚᱨ ᱫᱚ ᱵᱟᱢ ᱯᱷᱳᱱ ᱫᱟᱲᱮ ᱠᱮᱭᱟ ᱟᱢ ᱫᱚ, ᱪᱮᱫ ᱫᱚᱨᱠᱟᱨ ᱯᱷᱳᱱ? ᱯᱷᱳᱱ ᱨᱮᱭᱟᱜ ᱪᱮᱫ ᱫᱚᱨᱠᱟᱨ? কে আগে ফোন করেছিল? ᱚᱠᱚᱭᱴᱟᱜ ᱞᱟᱦᱟ ᱨᱮ ᱯᱷᱳᱱ ᱞᱮᱫᱟ? ᱚᱲᱟᱜ ᱨᱮ ᱡᱟᱶᱟᱭ ᱢᱮᱱᱟᱜ ᱛᱟᱢ, ᱵᱚᱞᱚ ᱢᱮᱱᱟᱜ ᱛᱟᱢᱟ, ᱟᱨ ᱨᱮᱱ? ᱦᱮᱸ᱾ ᱜᱤᱰᱤ ᱠᱟᱭ ᱠᱟᱱᱟ᱾ ᱱᱤᱡᱮ ᱚᱲᱟᱜ ᱦᱚᱲ ᱫᱚᱢ ᱜᱤᱰᱤ ᱠᱟᱭ ᱠᱟᱱᱟ᱾ ᱪᱤᱞᱤ ᱠᱟᱱᱟᱢ ᱟᱢ? ᱢᱚᱡᱮ ᱠᱟᱱᱟ᱾ ᱦᱮᱸ᱾ ᱪᱤᱞᱤ ᱠᱟᱱᱟᱢ ᱟᱢ? ᱦᱚᱲ ᱫᱚᱢ ᱫᱩᱞᱟᱹᱲ ᱜᱮᱭᱟ᱾ ᱟᱢ ᱪᱤᱞᱤ ᱠᱟᱱᱟᱢ? ᱞᱮᱠᱤᱱ ᱫᱮᱠᱷ ᱞᱚ᱾ ᱟᱹᱰᱤ ᱢᱚᱡᱽ ᱵᱩᱡᱽ ᱢᱮ᱾ ᱱᱤᱡᱮ ᱚᱲᱟᱜ ᱨᱮᱱ ᱦᱚᱲ ᱪᱮᱫ ᱞᱮᱠᱟ, ᱯᱚᱨ ᱪᱮᱫ ᱞᱮᱠᱟ᱾ ᱩᱱᱤ ᱢᱤᱫ ᱫᱤᱱ ᱵᱟᱢ ᱵᱩᱡᱽ ᱫᱟ᱾ ᱟᱨᱮ ᱪᱤᱨᱚ ᱫᱤᱱ᱾ ᱱᱤᱛ ᱫᱚ ᱵᱟᱢ ᱵᱩᱡᱟ, ᱯᱚᱨᱮᱢ ᱵᱩᱡᱟ ᱦᱟᱸᱜ᱾ ᱱᱤᱛ ᱵᱟᱢ ᱵᱩᱡᱟ, ᱱᱤᱛ ᱵᱟᱢ ᱵᱩᱡᱟ᱾ ᱦᱮᱸ᱾ ᱵᱟᱹᱧ ᱤᱫᱤ ᱠᱟᱛᱤᱧᱟ᱾ ᱫᱟᱹᱲᱩᱣᱟᱹ ᱨᱮ ᱚᱠᱚᱭ ᱫᱩᱲᱩᱵ ᱮ ᱛᱟᱦᱮᱸᱜᱼᱟ? ᱡᱟᱦᱟᱸᱭ ᱦᱮᱱᱟᱜ ᱫᱮᱭᱟ, ᱱᱤᱛᱚᱝ ᱚᱲᱟᱜ ᱨᱮ ᱩᱱᱤ ᱠᱟᱱ ᱜᱮᱭᱟ᱾ ᱟᱪᱪᱷᱟ, ᱟᱯᱮ ᱛᱷᱤᱨ ᱯᱮ, ᱛᱷᱤᱨ ᱯᱮ, ᱛᱷᱤᱨ ᱯᱮ᱾ ᱟᱯᱮ ᱛᱷᱤᱨ ᱯᱮ, ᱛᱷᱤᱨ ᱯᱮ᱾ ᱟᱫᱚ ᱱᱩᱭ ᱥᱟᱞᱟᱜ ᱫᱚ ᱵᱚᱞᱮ ᱴᱟᱭᱤᱢ ᱯᱟᱥ ᱮᱢ ᱫᱩᱞᱟᱹᱲᱮᱫ ᱠᱟᱱ ᱛᱟᱦᱮᱱᱟ ᱥᱮ ᱵᱚᱞᱮ ᱞᱟᱭᱤᱯᱷ ᱴᱟᱭᱤᱢ ᱞᱟᱹᱜᱤᱫ? ᱤᱧ ᱫᱚ ᱱᱩᱭ ᱥᱟᱛᱮ ᱫᱚ ᱩᱱᱟᱹᱜ ᱫᱚ ᱵᱟᱹᱧ ᱞᱮᱱᱫᱮᱱ ᱠᱟᱫᱟ᱾ ᱟᱫᱚ ᱤᱧ ᱫᱚ ᱜᱤᱫᱽᱨᱟᱹ ᱵᱟᱭ ᱧᱮᱞ ᱠᱤᱱ ᱛᱤᱧᱟᱹ, ᱟᱨ ᱤᱥᱠᱮ ᱵᱟᱫ ᱢᱤᱫ ᱡᱟᱦᱟᱸ ᱥᱮ ᱩᱰᱩᱠᱚᱜᱼᱟ, ᱢᱤᱫ ᱩᱰᱩᱠ ᱨᱮᱜᱮ 5-6 ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱛᱟᱦᱞᱮ ᱟᱯᱮ ᱯᱮ ᱦᱩᱫᱤᱥ ᱫᱟᱲᱮᱭᱟᱜ ᱠᱟᱱᱟ ᱜᱟᱛᱮ ᱠᱚ, ᱡᱮ ᱵᱚᱞᱮ ᱵᱟᱹᱦᱩ ᱠᱩᱲᱤ ᱥᱠᱨᱤᱱ ᱴᱟᱪ ᱢᱳᱵᱟᱭᱤᱞ ᱵᱚᱱ ᱠᱤᱨᱤᱧ ᱠᱚ ᱠᱟᱱᱟ, ᱢᱮᱱᱠᱷᱟᱱ ᱢᱳᱵᱟᱭᱤᱞ ᱨᱮ ᱠᱳᱱᱳ ᱥᱮᱯᱴᱤ ᱵᱟᱹᱱᱩᱜᱼᱟ᱾ ᱩᱱᱤ ᱡᱟᱵ ᱪᱟᱦᱟᱣᱟ, ᱡᱟᱵ ᱵᱷᱤ ᱪᱟᱦᱟᱣᱟ, ᱛᱟᱵ ᱵᱷᱤ ᱩᱱᱤᱭᱟᱜ ᱢᱚᱱ ᱟᱭᱢᱟ ᱥᱮᱫ ᱞᱟᱹᱣᱴᱟᱹᱣ ᱫᱟᱲᱮᱭᱟᱜᱼᱟ᱾ ᱴᱷᱤᱠ ᱜᱮᱭᱟ, ᱟᱭᱢᱟ ᱥᱮᱫ ᱞᱟᱹᱣᱴᱟᱹᱣ ᱫᱟᱲᱮᱭᱟᱜᱼᱟ᱾ ᱠᱟᱨᱚᱱ ᱪᱮᱫᱟᱜ ᱥᱮ ᱱᱩᱭ ᱡᱟᱦᱟᱸᱭ ᱵᱟᱹᱦᱩ ᱠᱩᱲᱤ ᱠᱟᱱᱟᱭ, ᱴᱷᱤᱠ ᱱᱩᱭ ᱦᱚᱸ ᱞᱟᱦᱟ ᱛᱮᱫᱚ ᱯᱟᱥᱮᱡ ᱢᱮᱱᱮᱫ ᱠᱟᱱ ᱛᱟᱦᱮᱱ ᱜᱮᱭᱟ ᱡᱮ ᱵᱚᱞᱮ ᱤᱧ ᱫᱚ ᱵᱟᱹᱧ ᱯᱷᱳᱱᱟ ᱮᱴᱟᱜ ᱨᱮ, ᱢᱮᱱᱠᱷᱟᱱ ᱜᱟᱛᱮ ᱠᱚ, ᱱᱩᱭ ᱱᱟᱦᱟᱜ ᱯᱷᱳᱱ ᱠᱟᱜᱼᱟᱭ ᱥᱮ ᱯᱷᱚᱥᱚᱞᱮ ᱡᱚᱢ ᱦᱚᱪᱚᱭᱮᱫ ᱠᱚ ᱛᱟᱦᱮᱱᱟ, ᱪᱷᱟᱹᱛᱤᱠ ᱡᱟᱹᱛ ᱠᱚᱲᱟ ᱡᱚᱢ ᱦᱚᱪᱚᱭᱮᱫᱮ ᱠᱟᱱ ᱛᱟᱦᱮᱱᱟᱭ᱾ ᱩᱱ ᱚᱠᱛᱚ ᱨᱮᱜᱮ ᱠᱚ ᱥᱟᱵ ᱞᱮᱫᱮᱭᱟ ᱛᱮ ᱟᱨ ᱠᱚ ᱠᱩᱞᱤᱭᱮᱫᱮ ᱠᱟᱱᱟ, ᱚᱸᱰᱮ ᱠᱩᱠᱞᱤᱭᱮᱫᱮ ᱠᱟᱱᱟ ᱠᱚ ᱥᱟᱵ ᱫᱩᱲᱩᱵ ᱠᱟᱛᱮ᱾ ᱴᱷᱤᱠ ᱜᱮᱭᱟ, ᱛᱚ ᱤᱧᱟᱹᱜ ᱚᱯᱤᱱᱤᱭᱚᱱ ᱫᱚ ᱱᱚᱣᱟ ᱵᱟᱨᱮ ᱛᱮᱫᱚ ᱦᱩᱭᱩᱜ ᱠᱟᱱᱟ ᱜᱟᱛᱮ ᱠᱚ, ᱡᱮ ᱱᱚᱝᱠᱟ ᱟᱞᱚᱯᱮ ᱪᱚᱞᱚᱱ ᱛᱟᱵᱚᱱᱟ ᱟᱨ ᱱᱚᱝᱠᱟ ᱟᱞᱚᱯᱮ ᱠᱟᱹᱢᱤ ᱛᱟᱵᱚᱱᱟ᱾ ᱡᱟᱦᱟᱸ ᱛᱤᱱᱟᱹᱜ ᱜᱮ ᱵᱟᱹᱦᱩ ᱠᱩᱲᱤ ᱥᱮ ᱵᱟᱹᱦᱩ ᱵᱤᱴᱤ ᱢᱮᱱᱟᱜ ᱯᱮᱭᱟ, ᱟᱨ ᱨᱤᱠᱩᱭᱮᱥᱴ ᱢᱮᱱᱟᱜᱼᱟ ᱱᱚᱣᱟ ᱜᱮ, ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱠᱟᱨᱚᱱ ᱪᱮᱫᱟᱜ ᱥᱮ ᱟᱯᱮ ᱠᱚᱨᱮᱱ ᱡᱟᱦᱟᱸᱭ ᱵᱟᱵᱟ ᱦᱚᱲ ᱠᱟᱱᱟ ᱠᱚ, ᱵᱟᱵᱟ ᱡᱚᱱᱟ ᱠᱟᱱᱟ ᱠᱚ, ᱱᱩᱠᱩ ᱫᱚ ᱟᱯᱮᱭᱟᱜ ᱞᱟᱡ ᱫᱟᱠᱟ ᱯᱮᱨᱮᱡ ᱞᱟᱹᱜᱤᱫ ᱛᱮᱜᱮ ᱱᱟᱦᱟᱜ ᱵᱤᱫᱮᱥ ᱠᱚ ᱪᱟᱞᱟᱜ ᱠᱟᱱᱟ᱾ ᱟᱨ ᱥᱮ ᱵᱟᱝ ᱟᱭᱢᱟ ᱟᱭᱢᱟ ᱡᱟᱭᱜᱟ ᱫᱟᱬᱟᱱ ᱦᱩᱭᱩᱜ ᱛᱟᱠᱚᱣᱟ, 2 ᱫᱤᱱ, 3 ᱫᱤᱱ, 5 ᱫᱤᱱ, 6 ᱫᱤᱱ, ᱡᱟᱦᱟᱸ ᱛᱤᱱᱟᱹᱜ ᱫᱤᱱ ᱜᱮ, ᱡᱟᱭᱦᱳᱠ, ᱠᱟᱹᱢᱤ ᱫᱤᱥᱚᱢ ᱨᱮ ᱢᱮᱱᱟᱭᱟ ᱥᱮ ᱡᱟᱦᱟᱸ ᱨᱮ ᱢᱮᱱᱟᱭᱟ, ᱠᱟᱹᱢᱤ ᱧᱩᱛᱩᱢ ᱛᱮ ᱪᱟᱞᱟᱣ ᱠᱟᱱᱟ᱾ ᱟᱫᱚ ᱤᱱᱟᱹ ᱛᱟᱠ ᱨᱮ ᱟᱯᱮ ᱫᱚ ᱱᱚᱝᱠᱟ ᱵᱟᱹᱲᱤᱡ ᱯᱮ ᱠᱟᱹᱢᱤ ᱠᱟᱱᱟ᱾ ᱱᱚᱣᱟ ᱫᱚ ᱮᱠᱵᱟᱨ ᱥᱟᱨᱟᱥᱟᱨ ᱜᱟᱞᱟᱛ ᱠᱟᱱᱟ, ᱱᱚᱝᱠᱟ ᱠᱟᱹᱢᱤ ᱩᱪᱤᱛ ᱫᱚ ᱵᱟᱝ ᱠᱟᱱᱟ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾